ᱛᱮᱦᱮᱧᱟᱜ ᱥᱟᱱᱛᱟᱲᱤ ᱟᱠᱷᱲᱟ ᱫᱚ ᱮᱛᱚᱦᱚᱵᱚᱜ ᱠᱟᱱᱟ ᱥᱚᱦᱨᱟᱭ ᱥᱮᱨᱮᱧ ᱟᱛᱮᱫ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱟᱸᱡᱚᱢ ᱯᱮ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱨᱟᱹᱥᱤ ᱢᱟᱹᱥᱤ ᱟᱛᱳ ᱨᱮ ᱛᱩᱢᱫᱟᱹᱜ ᱴᱟᱢᱟᱠ ᱥᱟᱰᱮ ᱠᱟᱱ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱱᱤᱭᱟᱹ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱟᱨᱟᱠᱟᱱ 25 ᱵᱚᱪᱷᱚᱨ ᱫᱤᱥᱚᱢ ᱨᱮᱭᱟᱜ ᱟᱹᱠᱷᱤᱨ ᱫᱤᱥᱟᱹ ᱟᱹᱰᱤ ᱞᱟᱹᱠᱛᱤᱭᱟᱱᱟᱜ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱚᱱᱟ ᱫᱤᱥᱟᱹ ᱩᱱᱤ ᱫᱚ ᱪᱤᱱᱛᱟᱹ ᱵᱷᱟᱵᱽᱱᱟ ᱠᱟᱛᱮ ᱵᱷᱳᱴ ᱮᱢᱚᱜ ᱡᱚᱛᱚᱢᱮ ᱫᱩᱫᱽᱞᱟᱦᱟᱫ ᱠᱚᱣᱟ᱾ ᱢᱟᱨᱟᱝ ᱢᱚᱱᱛᱨᱤ ᱫᱚ ᱛᱮᱦᱮᱧ ᱢᱚᱫᱽᱫᱷᱚ ᱯᱨᱚᱫᱮᱥ ᱨᱮᱭᱟᱜ ᱫᱟᱢᱳᱦᱚ ᱨᱮ ᱫᱚᱞ ᱨᱮᱱ ᱨᱟᱹᱥᱤᱭᱟᱹ ᱥᱟᱯᱚᱴ ᱫᱤᱥᱟᱹ ᱥᱟᱯᱲᱟᱣ ᱞᱮᱱ ᱢᱤᱫ ᱡᱚᱢᱮᱞᱟ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱢᱟᱱᱚᱛᱟᱱ ᱢᱳᱫᱤ ᱟᱡᱟᱜ ᱵᱷᱟᱥᱚᱱ ᱨᱮ ᱟᱭᱩᱥᱢᱟᱱ ᱵᱷᱟᱨᱚᱛ ᱯᱟᱱᱛᱷᱟ ᱵᱮᱜᱚᱨ ᱠᱤᱥᱟᱱ ᱥᱚᱢᱢᱟᱱ ᱱᱤᱫᱷᱤ, ᱟᱵᱟᱥ ᱡᱳᱡᱚᱱᱟ ᱥᱟᱶᱛᱮ ᱟᱭᱢᱟ ᱫᱤᱥᱩᱣᱟᱹᱦᱤᱛ ᱯᱟᱱᱛᱷᱟ ᱨᱮᱭᱟᱜ ᱥᱩᱵᱤᱫᱷᱟ ᱠᱟᱛᱷᱟ ᱦᱚᱸᱭ ᱧᱩᱢ ᱛᱚᱨᱟ ᱠᱮᱫᱼᱟ᱾ ᱪᱷᱚᱛᱛᱤᱥᱜᱚᱲ ᱵᱤᱫᱷᱟᱱᱥᱚᱵᱷᱟ ᱨᱮᱭᱟᱜ ᱯᱳᱭᱞᱳ ᱠᱷᱮᱯ ᱟᱨ ᱢᱤᱡᱳᱨᱟᱢ ᱵᱤᱫᱷᱟᱱᱥᱚᱵᱷᱟ ᱨᱮᱱᱟᱜ ᱢᱤᱫ ᱫᱚᱯᱷᱟ ᱵᱷᱳᱴ ᱛᱟᱭᱚᱢ ᱪᱷᱚᱛᱛᱤᱥᱜᱚᱲ ᱨᱮᱭᱟᱜ ᱫᱚᱥᱟᱨ ᱟᱨ ᱢᱚᱫᱽᱫᱷᱚ ᱯᱨᱚᱫᱮᱥ, ᱨᱟᱡᱚᱥᱛᱷᱟᱱ ᱥᱟᱶᱛᱮ ᱛᱮᱞᱮᱝᱜᱟᱱᱟ ᱨᱮ ᱵᱷᱳᱴ ᱫᱤᱥᱟᱹ ᱯᱨᱚᱪᱟᱨ ᱫᱚ ᱟᱹᱰᱤ ᱛᱮᱫ ᱡᱚᱢᱠᱟᱣ ᱟᱠᱟᱱᱟ᱾ ᱡᱷᱚᱛᱚᱢ ᱫᱚᱞ ᱨᱮᱱ ᱧᱩᱢᱩᱨᱩᱢ ᱞᱤᱰᱟᱨ ᱠᱚ ᱢᱤᱴᱤᱝ, ᱢᱤᱪᱷᱤᱞ, ᱡᱚᱢᱮᱞᱟᱭ, ᱨᱳᱰ ᱥᱳ ᱟᱨ ᱚᱲᱟᱜ ᱚᱲᱟᱜ ᱥᱮᱱ ᱠᱟᱛᱮ ᱵᱷᱳᱴᱟᱨ ᱠᱚᱣᱟᱜ ᱢᱚᱱᱮ ᱧᱟᱢ ᱠᱚ ᱠᱩᱨᱩᱢᱩᱴᱩᱭᱮᱫᱼᱟ᱾ ᱯᱩᱨᱩᱫᱷᱩᱞ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱦᱚᱸ ᱢᱚᱫᱽᱫᱷᱚ ᱯᱨᱚᱫᱮᱥ ᱨᱮ ᱯᱮᱭᱟ ᱡᱚᱢᱮᱞᱟ ᱨᱮ ᱵᱷᱟᱥᱚᱱᱟ᱾ ᱠᱚᱝᱜᱨᱮᱥ ᱱᱮᱛᱨᱤ ᱯᱨᱤᱭᱟᱝᱠᱟ ᱜᱟᱱᱫᱷᱤ ᱦᱚᱸ ᱩᱡᱡᱚᱭᱤᱱ ᱟᱨ ᱫᱮᱣᱟᱥ ᱡᱮᱞᱟ ᱨᱮ ᱫᱚᱞ ᱦᱚᱛᱮᱛᱮ ᱥᱟᱯᱲᱟᱣ ᱡᱚᱢᱮᱞᱟ ᱨᱮ ᱵᱷᱟᱥᱚᱱᱟ, ᱥᱟᱶᱛᱮ ᱤᱱᱫᱳᱨ ᱨᱮ ᱢᱤᱫᱴᱟᱝ ᱨᱳᱰ ᱥᱳ ᱨᱮ ᱥᱮᱞᱮᱫᱚᱜᱼᱟ᱾ ᱱᱚᱛᱮ ᱨᱟᱡᱚᱥᱛᱷᱟᱱ ᱨᱮᱭᱟᱜ ᱫᱟᱨᱟᱠᱟᱱ ᱵᱤᱫᱷᱟᱱᱥᱚᱵᱷᱟ ᱵᱟᱪᱷᱱᱟᱣ ᱫᱤᱥᱟᱹ ᱡᱚᱢᱟ ᱟᱠᱟᱱ ᱵᱟᱪᱷᱱᱤᱛ ᱥᱟᱠᱟᱢ ᱠᱚᱫᱚ ᱦᱚᱞᱟ ᱯᱚᱨᱤᱠᱠᱷᱟ ᱠᱟᱛᱮ ᱧᱮᱞ ᱟᱠᱟᱱᱟ᱾ ᱚᱱᱟᱨᱮ 3037 ᱜᱚᱴᱟᱝ ᱵᱟᱪᱷᱱᱤᱛ ᱥᱟᱠᱟᱢ ᱡᱚᱛᱷᱟᱛ ᱢᱮᱱᱛᱮ ᱵᱤᱵᱮᱪᱚᱱᱟ ᱟᱠᱟᱱᱟ᱾ 392 ᱜᱚᱴᱟᱝ ᱵᱟᱪᱷᱱᱤᱛ ᱥᱟᱠᱟᱢ ᱵᱟᱹᱛᱤᱞ ᱟᱠᱟᱱᱟ᱾ ᱜᱟᱯᱟ ᱜᱮ ᱵᱟᱪᱷᱱᱤᱛ ᱥᱟᱠᱟᱢ ᱛᱩᱞᱟᱹᱣ ᱨᱩᱣᱟᱹᱲ ᱨᱮᱭᱟᱜ ᱢᱩᱪᱟᱹᱫ ᱢᱟᱹᱦᱤᱛ᱾ ᱢᱮᱱ ᱛᱚᱨᱟ ᱞᱮᱠ ᱠᱟᱱᱟ, 200 ᱴᱷᱟᱶ ᱟᱱᱟᱜ ᱨᱟᱡᱚᱥᱛᱷᱟᱱ ᱵᱤᱫᱷᱟᱱᱥᱚᱵᱷᱟ ᱵᱟᱪᱷᱱᱟᱣ ᱫᱚ ᱢᱤᱫ ᱠᱷᱮᱯ ᱛᱮᱜᱮ ᱛᱚᱸᱜᱮ ᱪᱟᱸᱫᱚ ᱫᱟᱨᱟᱠᱟᱱ 25 ᱢᱟᱹᱦᱤᱛ ᱵᱷᱳᱴ ᱟᱛᱟᱝᱚᱜᱼᱟ᱾ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱠᱟᱞᱤ ᱯᱩᱡᱟᱹ ᱩᱰᱷᱟᱹᱣ ᱥᱟᱹᱜᱩᱱᱮ ᱮᱦᱚᱵᱟ᱾ ᱯᱳᱭᱞᱳ ᱛᱮ ᱩᱱᱤ ᱫᱚ ᱛᱟᱞᱟ ᱠᱳᱞᱠᱟᱛᱟ ᱨᱮ ᱦᱮᱱᱟᱜ ᱡᱟᱱ ᱵᱟᱡᱟᱨ ᱨᱮᱭᱟᱜ ᱯᱩᱡᱟᱹᱭ ᱩᱰᱷᱟᱹᱣ ᱥᱟᱹᱜᱩᱱᱟ᱾ ᱚᱱᱟ ᱢᱚᱱᱰᱚᱯ ᱠᱷᱚᱱ ᱜᱮ ᱩᱱᱤ ᱫᱚ ᱵᱟᱝᱞᱟ ᱨᱮᱭᱟᱜ ᱥᱟᱹᱲᱤ ᱧᱩᱛᱩᱢ ᱛᱮ ᱫᱤᱞᱞᱤ ᱨᱮ ᱵᱷᱟᱨᱪᱩᱣᱟᱞᱤ ᱢᱤᱫᱴᱟᱝ ᱫᱚᱠᱟᱱ ᱦᱚᱸᱭ ᱩᱰᱷᱟᱹᱣ ᱥᱟᱹᱜᱩᱱᱟ᱾ ᱚᱱᱟ ᱛᱟᱭᱚᱢ ᱢᱩᱠᱷᱤᱭᱟᱹ ᱢᱚᱱᱛᱨᱤ ᱫᱚ ᱥᱮᱠᱥᱯᱤᱭᱟᱨ ᱥᱚᱨᱚᱱᱤ ᱟᱨ ᱵᱷᱮᱱᱟᱥ ᱠᱞᱟᱵᱽ ᱨᱮᱭᱟᱜ ᱯᱩᱡᱟᱹ ᱩᱰᱷᱟᱹᱣ ᱥᱟᱹᱜᱩᱱ ᱠᱟᱛᱷᱟ ᱦᱚᱸ ᱦᱮᱱᱟᱜ ᱛᱟᱭᱟ᱾ ᱱᱚᱣᱟ ᱞᱟᱦᱟ ᱢᱟᱱᱚᱛᱤᱭᱟᱹ ᱵᱮᱱᱟᱨᱡᱤ ᱫᱚ ᱱᱚᱵᱟᱱᱱᱚ ᱨᱮ ᱯᱚᱱᱚᱛ ᱢᱚᱱᱛᱨᱤ ᱢᱟᱰᱮᱨᱟᱜ ᱫᱩᱯᱲᱩᱵ ᱨᱮ ᱥᱮᱞᱮᱫᱚᱜᱼᱟ᱾ ᱮᱱᱯᱷᱳᱨᱥᱢᱮᱱᱴ ᱰᱤᱨᱮᱠᱴᱚᱨᱮᱴ, ᱤᱰᱤ ᱫᱚ ᱢᱟᱪᱮᱫ ᱵᱟᱦᱟᱞᱤ ᱫᱩᱨᱱᱤᱛᱤ ᱢᱟᱢᱞᱟ ᱨᱮ ᱛᱨᱤᱱᱚᱢᱩᱞ ᱠᱚᱝᱜᱨᱮᱥ ᱨᱮᱱ ᱵᱷᱟᱨᱚᱛ ᱡᱟᱠᱟᱛ ᱢᱟᱲᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱜᱟᱯᱟ ᱟᱨᱦᱚᱸᱭ ᱛᱚᱞᱚᱵ ᱟᱠᱟᱫᱮᱭᱟ᱾ ᱵᱟᱹᱥᱭᱟᱹᱢ 11 ᱴᱟᱲᱟᱝ ᱨᱮ ᱩᱱᱤ ᱫᱚ ᱵᱤᱫᱷᱟᱱᱱᱚᱜᱚᱨ ᱨᱮᱭᱟᱜ ᱥᱤᱡᱤᱳ ᱠᱚᱢᱯᱞᱮᱠᱥ ᱨᱮ ᱦᱟᱹᱡᱨᱟᱹ ᱮᱢᱚᱜ ᱢᱮᱛᱟ ᱟᱠᱟᱣᱟᱫᱮᱭᱟ᱾ ᱚᱵᱷᱤᱥᱮᱠ ᱵᱚᱱᱫᱳᱯᱟᱫᱽᱫᱷᱟᱭ ᱦᱚᱸ ᱦᱟᱹᱡᱨᱟᱹᱭ ᱮᱢᱟ ᱢᱮᱱᱛᱮ ᱫᱚᱞᱟᱜ ᱰᱚᱜᱚᱨ ᱨᱮ ᱵᱟᱰᱟᱭ ᱟᱠᱟᱱᱟ᱾ ᱢᱮᱱ ᱛᱚᱨᱟ ᱞᱮᱠ ᱠᱟᱱᱟ, ᱯᱟᱨᱚᱢᱮᱱ ᱚᱠᱴᱳᱵᱚᱨ ᱪᱟᱸᱫᱚ 3 ᱢᱟᱹᱦᱤᱛ ᱱᱚᱣᱟ ᱱᱤᱭᱟᱹ ᱩᱱᱤ ᱫᱚ ᱥᱚᱢᱚᱱ ᱠᱳᱞ ᱟᱫᱮ ᱛᱟᱦᱮᱸ, ᱢᱮᱱᱠᱷᱟᱱ ᱤᱱ ᱦᱤᱞᱳᱜ ᱫᱤᱞᱞᱤ ᱨᱮ ᱞᱟᱦᱟ ᱠᱷᱚᱱ ᱴᱷᱟᱲᱚ ᱜᱚᱴᱟ ᱠᱟᱹᱢᱤ ᱦᱚᱨᱟ ᱠᱷᱟᱹᱛᱤᱨ ᱩᱱᱤ ᱫᱚ ᱦᱟᱹᱡᱨᱟᱹ ᱵᱟᱝ ᱮ ᱮᱢ ᱫᱟᱲᱮᱭᱟᱫ ᱛᱟᱦᱮᱸ᱾ ᱵᱤᱦᱟᱨ ᱥᱚᱨᱠᱟᱨ ᱫᱚ ᱛᱚᱯᱚᱥᱤᱞᱤ ᱡᱟᱹᱛᱤ, ᱛᱚᱯᱚᱥᱤᱞᱤ ᱩᱯᱚᱡᱟᱹᱛᱤ, ᱵᱮᱼᱞᱟᱦᱟᱱᱛᱤ ᱜᱟᱸᱛᱟᱠ ᱳᱵᱤᱥᱤ ᱟᱨ ᱟᱹᱰᱤ ᱛᱮ ᱛᱟᱭᱚᱢ ᱟᱠᱟᱱ ᱜᱟᱸᱛᱟᱠ ᱤᱵᱤᱥᱤ ᱞᱟᱹᱜᱤᱫ ᱥᱚᱨᱠᱟᱨᱤ ᱪᱟᱹᱠᱨᱤ ᱨᱮ ᱨᱟᱠᱷᱟ ᱫᱚᱦᱚ ᱠᱳᱴᱟ ᱵᱟᱲᱦᱟᱣ ᱠᱟᱛᱮ 65 ᱥᱟᱹᱦᱤᱥ ᱠᱷᱟᱡ ᱮ ᱥᱟᱵᱭᱚᱥᱛᱚ ᱟᱠᱟᱫᱼᱟ᱾ ᱵᱤᱦᱟᱨ ᱨᱮᱱ ᱢᱩᱠᱷᱤᱭᱟᱹ ᱢᱚᱱᱛᱨᱤ ᱢᱟᱱᱚᱛᱟᱱ ᱱᱤᱛᱤᱥ ᱠᱩᱢᱟᱨᱟᱜ ᱯᱟᱛᱟᱨ ᱥᱮᱫ ᱛᱮ ᱯᱟᱴᱱᱟ ᱨᱮ ᱦᱚᱞᱟ ᱦᱩᱭᱮᱱ ᱢᱚᱱᱛᱨᱤ ᱢᱟᱰᱮᱨᱟᱜ ᱫᱩᱯᱲᱩᱵ ᱨᱮ ᱱᱚᱣᱟ ᱥᱟᱵᱭᱚᱥᱛᱚ ᱟᱠᱟᱱᱟ᱾ ᱯᱚᱱᱚᱛ ᱜᱚᱢᱠᱮᱭᱟᱜ ᱦᱮᱸ ᱥᱟᱭ ᱮ ᱧᱟᱢ ᱞᱮᱠᱷᱟᱱ ᱱᱚᱣᱟ ᱵᱤᱞ ᱥᱮ ᱵᱤᱫᱷᱤ ᱫᱚ ᱯᱚᱱᱚᱛ ᱵᱤᱫᱷᱟᱱ ᱥᱚᱵᱷᱟ ᱨᱮ ᱥᱟᱢᱟᱝᱚᱜᱼᱟ᱾ ᱦᱟᱞᱮ ᱩᱱᱠᱩ ᱞᱟᱹᱜᱤᱫ 50 ᱥᱟᱹᱦᱤᱥ ᱨᱟᱠᱷᱟ ᱫᱚᱦᱚ ᱵᱮᱵᱚᱥᱛᱟ ᱦᱮᱱᱟᱜᱼᱟ᱾ ᱵᱤᱡᱮᱯᱤ ᱱᱚᱣᱟ ᱥᱟᱵᱭᱚᱥᱛᱚᱭ ᱥᱟᱨᱦᱟᱣ ᱟᱠᱟᱫᱼᱟ᱾ ᱵᱤᱞᱚᱢ ᱛᱮ ᱧᱟᱢ ᱟᱠᱟᱱ ᱰᱚᱜᱚᱨ ᱨᱮ ᱵᱟᱰᱟᱭ ᱟᱠᱟᱱᱟ, ᱡᱷᱟᱲᱜᱨᱟᱢ ᱡᱮᱞᱟ ᱱᱚᱭᱟᱜᱨᱟᱢ ᱛᱷᱟᱱᱟ ᱨᱮ ᱦᱮᱱᱟᱜ ᱪᱚᱱᱫᱨᱚᱨᱮᱠᱷᱟ ᱟᱹᱫᱤᱢ ᱮᱵᱷᱮᱱ ᱜᱟᱶᱛᱟ ᱨᱮᱱ ᱠᱚᱲᱟ ᱠᱚᱣᱟᱜ ᱥᱟᱹᱦᱤ ᱡᱩᱦᱤ ᱛᱮ ᱡᱟᱣ ᱥᱮᱨᱢᱟ ᱞᱮᱠᱟᱜᱮ ᱱᱮᱥ ᱦᱚᱸ 14 ᱟᱱᱟᱜ ᱜᱟᱶᱛᱟ ᱫᱚᱞ ᱠᱚᱣᱟᱜ ᱵᱟᱨ ᱢᱟᱦᱟᱨᱤ ᱯᱷᱩᱴᱵᱚᱞ ᱠᱷᱮᱞᱚᱸᱰ ᱟᱹᱰᱤ ᱢᱚᱸᱡᱽ ᱛᱮ ᱦᱩᱭ ᱥᱟᱹᱛ ᱮᱱᱟ᱾ ᱠᱷᱮᱞᱚᱸᱰ ᱦᱮᱯᱨᱟᱣ ᱨᱮ ᱥᱮᱞᱮᱫ ᱞᱮᱱ 12 ᱜᱚᱴᱟᱝ ᱫᱚᱞ ᱠᱚ ᱢᱩᱫᱽᱨᱮ ᱯᱷᱟᱭᱱᱟᱞ ᱠᱷᱮᱞᱚᱸᱰ ᱨᱮᱫᱚ ᱠᱟᱫᱟᱢ ᱡᱷᱟᱨᱱᱟ ᱱᱚᱫᱤᱭᱟ 1-0 ᱜᱳᱞ ᱛᱮ ᱢᱟᱱᱰᱤ ᱵᱨᱟᱫᱟᱨᱥ ᱠᱳᱞᱠᱟᱛᱟ ᱯᱟᱹᱰᱩ ᱠᱟᱛᱮ ᱪᱟᱢᱯᱤᱭᱟᱱ ᱮᱱᱟ᱾ ᱥᱤᱨᱯᱷᱟᱹ ᱪᱟᱯᱟᱞ ᱟᱠᱷᱲᱟ ᱨᱮ ᱪᱚᱱᱫᱨᱚᱨᱮᱠᱷᱟ ᱟᱛᱳ ᱨᱮᱱ ᱢᱟᱹᱡᱷᱤ ᱵᱟᱵᱟ ᱢᱟᱱᱚᱛᱟᱱ ᱞᱚᱠᱠᱷᱚᱱ ᱢᱟᱱᱰᱤ, ᱯᱩᱨᱩᱫᱷᱩᱞ ᱢᱟᱱᱚᱛᱟᱱ ᱥᱤᱵᱟᱱ ᱢᱟᱱᱰᱤ, ᱢᱟᱱᱚᱛᱟᱱ ᱥᱩᱨᱮᱱᱫᱨᱚᱱᱟᱛᱷ ᱢᱟᱱᱰᱤ, ᱢᱟᱱᱚᱛᱟᱱ ᱥᱩᱠᱞᱟᱞ ᱦᱮᱢᱵᱨᱚᱢ, ᱢᱟᱥᱴᱟᱨ ᱠᱟᱹᱫᱷᱟᱹᱭ ᱦᱮᱢᱵᱨᱚᱢ, ᱯᱩᱨᱩᱫᱷᱩᱞ ᱢᱟᱱᱚᱛᱟᱱ ᱡᱳᱜᱮᱱᱫᱨᱚᱱᱟᱛᱷ ᱴᱩᱰᱩ, ᱠᱷᱮᱞᱳᱸᱰᱤᱭᱟᱹ ᱛᱟᱨᱟᱪᱟᱸᱫᱽ ᱴᱩᱰᱩ, ᱡᱚᱜᱚᱱᱱᱟᱛᱷ ᱴᱩᱰᱩ, ᱡᱤᱛᱮᱱᱫᱨᱚᱱᱟᱛᱷ ᱴᱩᱰᱩ ᱥᱟᱶᱛᱮ ᱟᱭᱢᱟ ᱠᱷᱮᱞᱳᱸᱰ ᱫᱚᱨᱚᱫᱤᱭᱟᱹ ᱦᱚᱸ ᱚᱸᱰᱮ ᱥᱮᱴᱮᱨ ᱠᱚ ᱛᱟᱦᱮᱸ ᱠᱟᱱᱟ᱾ ᱯᱚᱱᱚᱛ ᱨᱮ ᱱᱤᱛ ᱦᱟᱹᱵᱤᱡ ᱛᱮ 90,000 ᱞᱮᱠᱟ ᱢᱟᱱᱣᱟ ᱰᱮᱝᱜᱩ ᱨᱮᱠᱚ ᱯᱟᱲᱟᱣ ᱟᱠᱟᱱᱟ ᱢᱮᱱᱛᱮ ᱵᱟᱰᱟᱭ ᱟᱠᱟᱱᱟ᱾ ᱰᱮᱝᱜᱩ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱞᱮᱠᱟᱛᱮ ᱫᱤᱥᱚᱢ ᱡᱟᱠᱟᱛ ᱨᱮ ᱱᱚᱣᱟ ᱯᱚᱱᱚᱛ ᱜᱮ ᱯᱳᱭᱞᱳ ᱨᱮ ᱦᱮᱱᱟᱜᱼᱟ ᱢᱮᱱᱛᱮ ᱰᱟᱠᱛᱟᱨ ᱠᱚᱣᱟᱜ ᱢᱤᱫ ᱦᱟᱹᱴᱤᱧ ᱮ ᱥᱚᱫᱚᱨ ᱟᱠᱟᱫᱼᱟ᱾ ᱯᱚᱱᱚᱛ ᱨᱮᱭᱟᱜ ᱦᱚᱲᱢᱚ ᱥᱟᱶᱟᱨ ᱫᱚᱯᱛᱚᱨᱟᱜ ᱰᱚᱜᱚᱨ ᱞᱮᱠᱟᱛᱮ ᱩᱛᱛᱚᱨ 24 ᱯᱚᱨᱜᱚᱱᱟ ᱯᱳᱭᱞᱳ, ᱠᱳᱞᱠᱟᱛᱟ ᱫᱚᱥᱟᱨ ᱟᱨ ᱛᱮᱥᱟᱨ ᱴᱷᱟᱶ ᱨᱮᱫᱚ ᱢᱩᱨᱥᱤᱫᱟᱵᱟᱫᱽ ᱦᱮᱱᱟᱜᱼᱟ᱾ ᱛᱚᱵᱮ ᱦᱚᱭ ᱦᱤᱸᱥᱤᱫ ᱥᱮ ᱟᱵᱚᱦᱟᱣᱟ ᱟᱹᱨᱩ ᱯᱷᱮᱨᱟᱣ ᱞᱮᱱᱠᱷᱟᱱ ᱱᱚᱣᱟ ᱪᱟᱸᱫᱚ ᱢᱩᱪᱟᱹᱫ ᱥᱮᱫ ᱰᱮᱝᱜᱩ ᱪᱷᱟᱨᱟᱣ ᱱᱟᱥᱮ ᱠᱚᱢᱚᱜᱼᱟ ᱢᱮᱱᱛᱮ ᱟᱸᱥᱚᱜᱚᱜ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱜᱚᱞᱣᱟᱨᱤ ᱥᱮᱨᱮᱧ᱾ ᱥᱮᱨᱮᱧ ᱮᱫᱟᱭ ᱠᱟᱨᱛᱤᱠ ᱢᱩᱨᱢᱩ᱾ ᱜᱳᱞᱣᱟᱨᱤ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱠᱟᱨᱛᱤᱠ ᱢᱩᱨᱢᱩ᱾ ᱛᱮᱦᱮᱧ ᱨᱮᱱ ᱯᱮᱲᱟ᱾ ᱱᱤᱭᱟᱹ ᱦᱤᱸᱥ ᱨᱮ ᱛᱮᱦᱮᱧ ᱫᱚ ᱟᱸᱡᱚᱢ ᱯᱮ ᱚᱨᱠᱮᱥᱴᱨᱟ ᱜᱟᱭᱱᱟᱦᱟᱨ ᱡᱤᱵᱚᱱ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱩᱛᱞᱟᱞ ᱥᱚᱨᱮᱱ᱾ ᱛᱮᱦᱮᱧ ᱨᱮᱱ ᱯᱮᱲᱟ ᱱᱤᱭᱟᱹ ᱦᱤᱸᱥ ᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱡᱤᱵᱚᱱ ᱢᱟᱱᱰᱤ ᱜᱚᱢᱠᱮ᱾ ᱡᱤᱵᱚᱱ ᱢᱟᱱᱰᱤ ᱜᱚᱢᱠᱮ ᱫᱚ ᱢᱤᱫ ᱚᱨᱠᱮᱥᱴᱨᱟ ᱨᱮ ᱥᱮᱨᱮᱧᱟ, ᱜᱟᱭᱱᱟᱦᱟᱨ ᱠᱟᱱᱟᱭ᱾ ᱢᱟᱱᱚᱛᱟᱱ ᱡᱤᱵᱚᱱ ᱢᱟᱱᱰᱤ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱜᱚᱢᱠᱮ, ᱟᱢᱟᱜ ᱚᱲᱟᱜ ᱫᱚ ᱚᱠᱟᱨᱮ? ᱚᱲᱟᱜ ᱫᱚ ᱪᱚᱯᱟ, ᱜᱩᱲᱟᱯ ᱛᱷᱟᱱᱟ ᱟᱱᱰᱟᱨ ᱨᱮ᱾ ᱟᱢᱟᱜ ᱩᱢᱮᱨ ᱛᱟᱢ ᱛᱤᱱᱟᱹᱜ? ᱩᱢᱮᱨ ᱫᱚ ᱦᱩᱭᱱᱟ 45 ᱵᱚᱪᱷᱚᱨ ᱦᱩᱭᱮᱱ ᱛᱤᱧᱟ᱾ 45 ᱥᱮᱨᱢᱟ? ᱦᱮᱸ, 45 ᱥᱮᱨᱢᱟ᱾ ᱮᱛᱚᱦᱚᱵ ᱨᱮᱜᱮ ᱞᱟᱹᱭᱱᱟ ᱡᱮ ᱟᱢ ᱫᱚ ᱢᱤᱫᱴᱮᱱ ᱚᱨᱠᱮᱥᱴᱨᱟ ᱥᱤᱝᱜᱟᱨ ᱠᱟᱱᱟᱢ, ᱚᱨᱠᱮᱥᱴᱨᱟ ᱨᱮᱢ ᱥᱮᱨᱮᱧᱟ᱾ ᱛᱤᱱ ᱫᱤᱱ ᱠᱷᱚᱱᱮᱢ ᱥᱮᱨᱮᱧᱮᱫᱟ? ᱤᱧ ᱫᱚᱧ ᱥᱮᱨᱮᱧ ᱮᱫᱟ ᱡᱚᱠᱷᱚᱱ 7-8 ᱨᱤᱧ ᱯᱟᱲᱦᱟᱣ ᱠᱚᱜᱼᱟ, ᱩᱱ ᱠᱷᱚᱱᱟᱜ ᱤᱧ ᱥᱮᱨᱮᱧ ᱠᱮᱭᱟ᱾ ᱥᱮᱨᱮᱧ ᱢᱟᱱᱮ ᱩᱱ ᱫᱚ ᱵᱟᱝᱞᱟ ᱥᱮᱨᱮᱧ ᱴᱷᱟᱹᱣᱠᱟᱹ ᱠᱟᱛᱮ ᱛᱟᱨᱯᱚᱨᱮ ᱟᱵᱚ ᱥᱟᱱᱛᱟᱲ ᱤᱭᱟᱹ ᱨᱤᱧ ᱦᱮᱡ ᱟᱠᱟᱱᱟ᱾ ᱟᱪᱪᱷᱟ, ᱱᱚᱜᱼᱚᱭ ᱡᱮᱢ ᱥᱮᱨᱮᱧ ᱮᱫᱟ, ᱱᱤᱭᱟᱹ ᱥᱮᱨᱮᱧ ᱜᱮ ᱠᱤ ᱟᱢᱟᱜ ᱯᱮᱥᱟ ᱠᱟᱱ ᱛᱟᱢᱟ? ᱵᱟᱝ, ᱯᱮᱥᱟ ᱫᱚ ᱵᱟᱝ᱾ ᱯᱮᱥᱟ ᱦᱚᱸ ᱯᱮᱥᱟ ᱜᱮ, ᱟᱵᱟᱨ ᱱᱮᱥᱟ᱾ ᱟᱪᱪᱷᱟ, ᱛᱚᱵᱮ ᱱᱚᱣᱟ ᱫᱚ ᱞᱟᱡ ᱟᱹᱥᱩᱞ ᱯᱟᱱᱛᱷᱟ ᱫᱚ ᱵᱟᱝ ᱠᱟᱱ ᱛᱟᱢᱟ, ᱦᱮᱸ, ᱢᱮᱱᱠᱷᱟᱱ ᱟᱢᱟᱜ ᱤᱧ ᱠᱷᱟᱹᱛᱤᱨ ᱟᱨᱦᱚᱸ ᱢᱚᱬᱮ ᱜᱚᱴᱟᱝ ᱜᱤᱫᱽᱨᱟᱹ ᱡᱟᱛᱮ ᱠᱚ ᱤᱭᱟᱹ ᱫᱟᱲᱮᱭᱟᱜ ᱢᱟ, ᱩᱱᱠᱩ ᱠᱚ ᱢᱟᱱᱮ ᱡᱟᱛᱮ ᱠᱚ ᱢᱟᱨᱟᱝ ᱫᱟᱲᱮᱭᱟᱜ ᱢᱟ, ᱵᱟ ᱤᱧ ᱚᱱᱟ ᱦᱚᱛᱮᱡ ᱛᱮ ᱩᱱᱠᱩ ᱞᱟᱹᱜᱤᱫ ᱤᱧ ᱠᱤᱪᱷᱩᱧ ᱠᱚᱨᱟᱣ ᱮᱫᱟ᱾ ᱟᱪᱪᱷᱟ, ᱱᱚᱜᱼᱚᱭ ᱡᱮ ᱥᱮᱨᱮᱧ ᱨᱮ ᱟᱢᱟᱜ ᱨᱟᱹᱥᱠᱟᱹ ᱛᱟᱢ, ᱱᱤᱭᱟᱹ ᱨᱟᱹᱥᱠᱟᱹ ᱪᱮᱫ ᱞᱮᱠᱟᱨᱮ ᱥᱟᱨᱥᱟᱣᱟᱫ ᱢᱮᱭᱟ? ᱨᱟᱹᱥᱠᱟᱹ ᱫᱚ ᱥᱟᱨᱥᱟᱣ ᱫᱚ ᱤᱧ ᱫᱚ ᱠᱟᱹᱴᱤᱡ ᱵᱤᱫᱟᱹᱞ ᱠᱷᱚᱱ ᱜᱮ ᱛᱷᱚᱲᱟ ᱱᱟᱴᱚᱠ, ᱡᱟᱛᱨᱟ, ᱛᱷᱤᱭᱮᱴᱟᱨ ᱡᱷᱚᱛᱚ ᱜᱤᱧ ᱠᱚᱨᱟᱣ ᱠᱮᱭᱟ᱾ ᱚᱱᱟ ᱫᱚ ᱢᱤᱫᱴᱟᱝ ᱞᱟᱹᱭ ᱜᱟᱱᱚᱜᱼᱟ ᱟᱞᱮᱭᱟᱜ ᱢᱟᱭᱟᱢ ᱨᱮ ᱢᱮᱱᱟᱜᱼᱟ᱾ ᱟᱪᱪᱷᱟ᱾ ᱚᱱᱟ ᱠᱷᱟᱹᱛᱤᱨ ᱜᱮ ᱱᱚᱣᱟ ᱫᱚ ᱟᱫᱚ ᱮᱠᱷᱚᱱᱳ ᱯᱚᱨᱡᱚᱱᱛᱚ ᱵᱟᱹᱧ ᱟᱲᱟᱜ ᱫᱟᱲᱮᱭᱟᱜ ᱠᱟᱱᱟ᱾ ᱤᱧ ᱫᱟᱫᱟ ᱛᱟᱠᱚ ᱡᱷᱚᱛᱚ ᱜᱮ ᱡᱚᱯᱲᱟᱣ ᱠᱚ ᱛᱟᱦᱮᱸ ᱠᱟᱱᱟ, ᱮᱠᱷᱚᱱ ᱫᱚ ᱤᱧ ᱜᱮ ᱮᱠᱷᱚᱱ ᱜᱤᱧ ᱪᱟᱞᱟᱣ ᱤᱫᱤᱭᱮᱫᱟ᱾ ᱟᱫᱚ ᱩᱱᱠᱩ ᱴᱷᱮᱱ ᱠᱷᱚᱱ ᱜᱮ ᱟᱢᱟᱜ ᱱᱚᱣᱟ ᱥᱮᱨᱮᱧ ᱪᱮᱛᱟᱱ ᱱᱚᱣᱟ ᱫᱟᱭᱟ ᱫᱩᱞᱟᱹᱲ ᱨᱟᱹᱥᱠᱟᱹ ᱦᱮᱡ ᱟᱫ ᱢᱮᱭᱟ? ᱦᱮᱸ, ᱦᱮᱸ᱾ ᱟᱢ ᱡᱟᱦᱟᱸ ᱨᱮ ᱥᱮᱨᱮᱧ ᱮᱢ ᱥᱮᱬᱟᱣ ᱟᱠᱟᱫᱟ? ᱦᱮᱸ᱾ ᱚᱱᱟ ᱫᱚ ᱚᱠᱟ ᱠᱷᱚᱱᱟᱜ? ᱤᱧᱤᱡ ᱜᱩᱨᱩ ᱜᱚᱢᱠᱮ ᱦᱩᱭᱩᱜ ᱠᱟᱱ ᱛᱤᱧᱟᱹ ᱢᱟᱥᱴᱟᱨ ᱡᱤᱵᱚᱱ ᱢᱩᱨᱢᱩ᱾ ᱩᱱᱤ ᱴᱷᱮᱱ ᱜᱮ ᱤᱧ ᱫᱩᱧ ᱥᱮᱨᱮᱧ ᱤᱧ ᱥᱮᱬᱟ ᱟᱠᱟᱫᱼᱟ᱾ ᱟᱨ ᱩᱱᱤ ᱴᱷᱮᱱ ᱜᱮ ᱟᱹᱰᱤ ᱠᱤᱪᱷᱩᱧ ᱧᱟᱢ ᱟᱠᱟᱫᱼᱟ᱾ ᱮᱠᱷᱚᱱ ᱫᱚ ᱩᱱᱤ ᱫᱚ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱜᱮᱭᱟ᱾ ᱟᱪᱪᱷᱟ, ᱱᱤᱛᱚᱜ ᱤᱧ ᱡᱟᱦᱟᱸᱭ ᱴᱷᱮᱱ ᱱᱚᱣᱟ ᱥᱮᱨᱮᱧ ᱤᱧ ᱴᱷᱟᱹᱣᱠᱟᱹ ᱞᱮᱭᱟ, ᱩᱱᱤ ᱜᱩᱨᱩ ᱜᱚᱢᱠᱮ ᱢᱟᱥᱴᱟᱨ ᱡᱤᱵᱚᱱ ᱢᱩᱨᱢᱩ ᱥᱚᱨᱚᱱ ᱠᱟᱛᱮᱫ ᱟᱭᱟᱜ ᱜᱮ ᱢᱤᱫᱴᱟᱝ ᱥᱮᱨᱮᱧ ᱥᱮᱨᱮᱧ ᱩᱪᱷᱟᱹᱱ ᱤᱫᱟᱹᱧ᱾ ᱮ ᱜᱳ ᱫᱷᱟᱹᱨᱛᱤ ᱨᱮ ᱥᱤᱨᱡᱚᱱᱤᱭᱟᱹ ᱪᱤᱠᱟᱹ ᱞᱮᱠᱟᱛᱮ ᱥᱤᱨᱡᱚᱱ ᱞᱮᱜᱼᱟ? ᱪᱤᱠᱟᱹ ᱞᱮᱠᱟᱛᱮ ᱥᱤᱨᱡᱚᱱ ᱞᱮᱜᱼᱟ? ᱱᱤᱱ ᱢᱟᱨᱟᱝ ᱢᱚᱧᱪᱚᱯᱩᱨᱤ ᱪᱤᱠᱟᱹᱛᱮ ᱥᱤᱨᱡᱚᱱ ᱞᱮᱜᱼᱟ ᱱᱚᱣᱟ ᱥᱚᱨᱚᱜᱽᱯᱩᱨᱤ? ᱪᱤᱠᱟᱹᱛᱮ ᱥᱤᱨᱡᱚᱱ ᱞᱮᱜᱼᱟ ᱱᱚᱣᱟ ᱥᱚᱨᱚᱜᱽᱯᱩᱨᱤ? ᱟᱢᱨᱮᱱ ᱜᱩᱨᱩᱣᱟᱜ ᱠᱟᱛᱷᱟᱢ ᱞᱟᱹᱭ ᱠᱮᱫᱟ, ᱩᱱᱤ ᱴᱷᱮᱱ ᱠᱷᱚᱱ ᱥᱮᱨᱮᱧᱮᱢ ᱥᱮᱬᱟ ᱠᱮᱫᱟ᱾ ᱤᱱᱟᱹ ᱛᱟᱭᱚᱢ ᱵᱟᱹᱭ ᱵᱟᱹᱭᱛᱮ ᱱᱚᱜᱼᱚᱭ ᱡᱮ ᱡᱟᱦᱟᱸ ᱫᱚᱞ ᱵᱮᱱᱟᱣ ᱨᱟᱠᱟᱵ ᱮᱱᱟ, ᱚᱨᱠᱮᱥᱴᱨᱟ ᱴᱤᱢ ᱵᱮᱱᱟᱣ ᱨᱟᱠᱟᱵ ᱮᱱᱟ, ᱱᱤᱭᱟᱹ ᱩᱭᱦᱟᱹᱨ ᱵᱷᱟᱵᱽᱱᱟ ᱫᱚ ᱪᱮᱫ ᱞᱮᱠᱟᱨᱮ ᱦᱮᱡ ᱟᱫ ᱢᱮᱭᱟ? ᱱᱚᱣᱟ ᱫᱚ ᱢᱟᱱᱮ ᱢᱤᱫ ᱦᱚᱲ ᱡᱩᱫᱤ ᱠᱷᱩᱱᱴᱤ ᱵᱟᱭ ᱛᱟᱦᱮᱱ ᱠᱷᱟᱱ ᱢᱤᱫᱴᱟᱝ ᱫᱚᱞ ᱫᱚ ᱵᱟᱝ ᱛᱮᱭᱟᱨᱚᱜᱼᱟ᱾ ᱢᱤᱫ ᱦᱚᱲ ᱛᱟᱦᱮᱱ ᱜᱮᱭᱟᱭ, ᱢᱤᱫ ᱦᱚᱲ ᱠᱷᱩᱱᱴᱤ, ᱚᱱᱟ ᱠᱷᱩᱱᱴᱤ ᱜᱮ ᱤᱧ ᱜᱮ, ᱤᱧ ᱠᱷᱟᱹᱛᱤᱨ ᱜᱮ ᱩᱱᱠᱩᱣᱟᱜ ᱥᱚᱝᱥᱟᱨ ᱦᱚᱸ ᱪᱟᱞᱟᱜ ᱠᱟᱱᱟ, ᱚᱱᱠᱟᱱ ᱯᱨᱚᱢᱟᱱ ᱦᱚᱸ ᱢᱮᱱᱟᱜᱼᱟ᱾ ᱱᱮᱜᱼᱮ ᱵᱟᱨ ᱦᱚᱲ ᱠᱤᱱ ᱪᱟᱞᱟᱣ ᱮᱱᱟ, ᱵᱟᱨᱥᱤᱧ ᱯᱨᱳᱜᱨᱟᱢ ᱢᱮᱱᱟᱜ ᱛᱟᱹᱠᱤᱱᱟ᱾ ᱚᱱᱠᱟ ᱟᱹᱰᱤ ᱦᱚᱲ ᱢᱟᱱᱮ ᱥᱮᱨᱮᱧ ᱠᱟᱛᱮ ᱨᱮᱦᱚᱸ ᱵᱟ ᱡᱟᱦᱟᱱᱟᱜ ᱛᱩᱢᱫᱟᱜ ᱨᱩ ᱠᱤᱝᱵᱟ ᱠᱮᱥᱤᱭᱳ ᱵᱟᱡᱟᱣ, ᱡᱷᱚᱛᱚ ᱤᱭᱟᱹ ᱠᱟᱛᱮ ᱢᱟᱱᱮ ᱚᱱᱠᱟ ᱥᱚᱝᱥᱟᱨ ᱦᱚᱸ ᱪᱟᱞᱟᱜ ᱠᱟᱱ ᱛᱟᱠᱚᱣᱟ, ᱯᱞᱟᱥ ᱱᱚᱣᱟ ᱫᱚ ᱢᱤᱫᱴᱟᱝ ᱥᱟᱭᱤᱰ ᱤᱱᱠᱟᱢ ᱞᱮᱠᱟ ᱠᱚ ᱤᱱᱠᱟᱢ ᱮᱫᱟ ᱟᱨᱠᱤ᱾ ᱫᱚᱞᱮᱢ ᱵᱮᱱᱟᱣ ᱨᱟᱠᱟᱵ ᱠᱮᱫ ᱫᱚ, ᱩᱱ ᱫᱚ ᱟᱢᱟᱜ ᱱᱤᱭᱟᱹ ᱫᱚᱞ ᱵᱮᱱᱟᱣ ᱨᱮᱱᱟᱜ ᱡᱚᱥ ᱪᱮᱫ ᱛᱟᱦᱮᱸ ᱠᱟᱱ ᱛᱟᱢᱟ? ᱩᱫᱽᱫᱮᱥᱥᱚ ᱯᱨᱚᱛᱷᱚᱢ ᱫᱚ ᱩᱫᱽᱫᱮᱥᱥᱚ ᱫᱚ ᱢᱤᱫᱴᱟᱝ, ᱱᱚᱣᱟ ᱫᱚ ᱥᱚᱠ ᱞᱮᱠᱟ ᱜᱮ ᱛᱟᱦᱮᱸ ᱠᱟᱱᱟ᱾ ᱛᱟᱨᱯᱚᱨ ᱟᱥᱛᱮ ᱟᱥᱛᱮ ᱱᱚᱣᱟ ᱫᱚ ᱯᱨᱚᱯᱷᱮᱥᱚᱱᱟᱞ ᱥᱮᱫ ᱜᱮ ᱪᱟᱞᱟᱜ ᱠᱟᱱᱟ᱾ ᱪᱮᱫ ᱞᱮᱠᱟᱨᱮᱢ ᱡᱚᱛᱚ ᱦᱚᱲᱮᱢ ᱧᱟᱢ ᱜᱩᱴᱭᱟᱹᱣ ᱠᱮᱫ ᱠᱚᱣᱟ? ᱮᱛᱚᱦᱚᱵ ᱠᱟᱛᱷᱟ ᱠᱚ ᱱᱟᱥᱮᱱᱟᱜ ᱞᱟᱹᱭ ᱢᱮ᱾ ᱟᱫᱚ ᱢᱤᱫᱴᱟᱝ ᱫᱚᱞ ᱛᱳᱭᱨᱤ, ᱢᱟᱱᱮ ᱵᱮᱱᱟᱣ ᱨᱟᱠᱟᱵ ᱠᱚᱨᱛᱮ ᱜᱮᱞᱮ ᱟᱹᱰᱤ ᱡᱷᱚᱲ ᱡᱷᱟᱯᱴᱟ ᱫᱚ ᱛᱟᱦᱮᱱ ᱜᱮᱭᱟ, ᱟᱹᱰᱤ ᱨᱚᱠᱚᱢ ᱤᱭᱟᱹ ᱦᱮᱡ ᱟᱠᱟᱱᱟ, ᱮᱵᱚᱝ ᱤᱧ ᱠᱚ ᱥᱚᱦᱚᱡᱳᱜᱤᱛᱟ ᱟᱠᱟᱫᱤᱧᱟ, ᱛᱚᱵᱮ ᱢᱤᱫᱴᱟᱝ ᱫᱚᱞ ᱢᱤᱫᱴᱟᱝ ᱜᱟᱱ ᱟᱠᱟᱱᱟ᱾ ᱠᱟᱱᱟ, ᱟᱢᱟᱜ ᱫᱚᱞ ᱨᱮᱱᱟᱜ ᱧᱩᱛᱩᱢ ᱫᱚ ᱪᱮᱫ ᱫᱚ? ᱟᱪᱪᱷᱟ, ᱤᱧᱟᱹᱜ ᱫᱚᱞ ᱨᱮᱱᱟᱜ ᱧᱩᱛᱩᱢ ᱫᱚ ᱦᱩᱭᱩᱜ ᱠᱟᱱᱟ ᱜᱟᱛᱮ ᱜᱟᱶᱛᱟ ᱚᱨᱠᱮᱥᱴᱨᱟ᱾ ᱟᱪᱪᱷᱟ᱾ ᱜᱳᱨᱟᱯ ᱦᱩᱜᱽᱞᱤ᱾ ᱟᱪᱪᱷᱟ, ᱟᱯᱮ ᱫᱚ ᱯᱨᱳᱜᱨᱟᱢ ᱠᱚᱯᱮ ᱠᱚᱨᱟᱣ ᱜᱮᱭᱟ? ᱦᱮᱸ, ᱯᱨᱳᱜᱨᱟᱢ ᱞᱮ ᱠᱚᱨᱟᱣ ᱜᱮᱭᱟ᱾ ᱯᱨᱳᱜᱨᱟᱢ ᱨᱮ ᱪᱮᱫ ᱞᱮᱠᱟᱱᱟᱜ ᱥᱮᱨᱮᱧ ᱠᱚ ᱵᱟᱹᱲᱛᱤ ᱯᱮ ᱥᱮᱨᱮᱧᱟ? ᱚᱱᱟ ᱫᱚ ᱢᱤᱫᱴᱟᱝ ᱥᱤᱪᱩᱭᱮᱥᱚᱱ ᱚᱱᱩᱡᱟᱭᱤ, ᱢᱤᱫᱴᱟᱝ ᱡᱷᱚᱛᱚ ᱡᱟᱦᱟᱸ ᱡᱮᱢᱚᱱ ᱦᱚᱭᱛᱳ ᱵᱟᱯᱞᱟ ᱞᱮ ᱪᱟᱞᱟᱣ ᱠᱟᱱᱟ, ᱵᱟᱯᱞᱟ ᱞᱮᱠᱟ ᱥᱮᱨᱮᱧ ᱦᱩᱭᱩᱜᱼᱟ, ᱵᱟᱦᱟ ᱯᱨᱳᱜᱨᱟᱢ ᱨᱮ ᱵᱟᱦᱟ ᱞᱮᱠᱟ ᱥᱮᱨᱮᱧ ᱦᱩᱭᱩᱜᱼᱟ, ᱦᱩᱞ ᱢᱟᱦᱟ ᱠᱚᱨᱮ ᱯᱨᱳᱜᱨᱟᱢ ᱦᱩᱭᱩᱜ ᱜᱮᱭᱟ, ᱦᱩᱞ ᱢᱟᱦᱟ ᱞᱮᱠᱟ ᱥᱮᱨᱮᱧ ᱦᱩᱭᱩᱜᱼᱟ᱾ ᱚᱸᱰᱮ ᱫᱚ ᱚᱱᱠᱟ ᱜᱮ ᱥᱮᱨᱮᱧ ᱦᱩᱭᱩᱜᱼᱟ, ᱡᱷᱚᱛᱚ ᱨᱚᱠᱚᱢ ᱥᱮᱨᱮᱧ ᱜᱮ ᱱᱚᱰᱮ ᱫᱚ ᱦᱩᱭᱩᱜᱼᱟ᱾ ᱡᱮ ᱱᱚᱰᱮ ᱜᱮ ᱥᱩᱫᱷᱩ ᱚᱨᱠᱮᱥᱴᱨᱟ ᱢᱮᱱᱛᱮ ᱱᱚᱣᱟ ᱱᱚᱰᱮ ᱫᱚ ᱥᱩᱫᱷᱩ ᱚᱱᱮ ᱢᱚᱰᱟᱨᱱ ᱤᱭᱟᱹ ᱜᱮ ᱪᱟᱞᱟᱜᱼᱟ, ᱨᱚᱠ ᱪᱮᱫ ᱥᱮᱨᱮᱧ ᱪᱟᱞᱟᱜᱼᱟ, ᱱᱚᱣᱟ ᱫᱚ ᱵᱟᱝ᱾ ᱡᱷᱚᱛᱚ ᱨᱚᱠᱚᱢ ᱥᱮᱨᱮᱧ ᱜᱮ ᱱᱚᱰᱮ ᱫᱚ ᱦᱩᱭᱩᱜ ᱜᱮᱭᱟ᱾ ᱢᱟᱱᱮ ᱟᱯᱮ ᱫᱚ ᱡᱚᱛᱚ ᱞᱮᱠᱟᱱᱟᱜ ᱥᱮᱨᱮᱧ ᱜᱮᱯᱮ ᱪᱟᱨᱪᱟᱭᱟ? ᱦᱮᱸ, ᱦᱮᱸ, ᱡᱷᱚᱛᱚ ᱨᱚᱠᱚᱢ ᱥᱮᱨᱮᱧ ᱜᱮ᱾ ᱚᱱᱠᱟ ᱜᱮ ᱟᱞᱮᱨᱮᱱ ᱥᱤᱞᱯᱤ ᱦᱚᱸ ᱢᱮᱱᱟᱜ ᱠᱚᱣᱟ᱾ ᱢᱤᱫ ᱦᱚᱲ ᱨᱚᱠ, ᱤᱭᱟᱹ, ᱯᱚᱯ ᱮ ᱥᱮᱨᱮᱧ ᱠᱮᱫᱟ, ᱢᱤᱫ ᱦᱚᱲ ᱫᱚᱝ ᱮ ᱥᱮᱨᱮᱧ ᱠᱮᱫᱟ, ᱢᱤᱫ ᱦᱚᱲ ᱢᱚᱰᱟᱨᱱ ᱥᱮᱫ ᱮ ᱥᱮᱨᱮᱧ ᱠᱮᱫᱟ᱾ ᱚᱱᱠᱟ ᱥᱤᱞᱯᱤ, ᱚᱱᱠᱟ ᱜᱮ ᱵᱷᱟᱜᱽ ᱢᱮᱱᱟᱜᱼᱟ᱾ ᱟᱹᱰᱤ ᱱᱟᱯᱟᱭ ᱠᱟᱛᱷᱟ, ᱡᱚᱛᱚ ᱞᱮᱠᱟᱱᱟᱜ ᱥᱮᱨᱮᱧ ᱠᱚᱜᱮ ᱯᱮ ᱪᱟᱨᱪᱟᱣᱮᱫᱟ᱾ ᱥᱮᱨᱮᱧ ᱵᱟᱵᱚᱫ ᱛᱮᱞᱟᱝ ᱜᱟᱞᱢᱟᱨᱟᱣᱮᱫᱟ, ᱥᱮᱨᱮᱧ ᱞᱮ ᱟᱸᱡᱚᱢ ᱫᱟᱲᱮᱭᱟᱜᱼᱟ? ᱢᱤᱫᱴᱟᱝ ᱦᱩᱞ ᱢᱟᱦᱟ ᱨᱮᱱᱟᱜ ᱥᱮᱨᱮᱧ᱾ ᱮᱦᱳ ᱠᱷᱮᱨᱣᱟᱞ ᱵᱚᱭᱦᱟ, ᱦᱩᱞᱜᱟᱹᱨᱤᱭᱟᱹ ᱥᱟᱱᱟᱢ ᱵᱤᱨ, ᱫᱤᱥᱚᱢ ᱞᱟᱦᱟ ᱪᱟᱞᱟᱜ ᱠᱟᱱᱟ, ᱵᱟᱵᱚᱱ ᱛᱟᱦᱮᱸ ᱡᱟᱹᱯᱤᱫ ᱛᱷᱤᱨ᱾ ᱫᱤᱥᱚᱢ ᱞᱟᱦᱟ ᱪᱟᱞᱟᱜ ᱠᱟᱱᱟ, ᱵᱟᱵᱚᱱ ᱛᱟᱦᱮᱸ ᱡᱟᱹᱯᱤᱫ ᱛᱷᱤᱨ᱾ ᱜᱚᱴᱟ ᱫᱤᱥᱚᱢ ᱫᱤᱥᱚᱢ ᱥᱤᱫᱩ ᱠᱟᱹᱱᱩ ᱧᱩᱛᱩᱢ ᱛᱮ ᱫᱮᱵᱚᱱ ᱩᱰᱟᱹᱣ ᱠᱷᱮᱨᱣᱟᱞ ᱦᱩᱞ ᱢᱟᱦᱟ ᱪᱤᱨ ᱫᱚ᱾ ᱮᱦᱳ ᱠᱷᱮᱨᱣᱟᱞ ᱵᱚᱭᱦᱟ, ᱦᱩᱞᱜᱟᱹᱨᱤᱭᱟᱹ ᱥᱟᱱᱟᱢ ᱵᱤᱨ, ᱫᱤᱥᱚᱢ ᱞᱟᱦᱟ ᱪᱟᱞᱟᱜ ᱠᱟᱱᱟ, ᱵᱟᱵᱚᱱ ᱛᱟᱦᱮᱱ ᱡᱟᱹᱯᱤᱫ ᱛᱷᱤᱨ᱾ ᱤᱧ ᱜᱤᱧ ᱚᱞ ᱟᱠᱟᱫᱟ, ᱤᱧ ᱜᱤᱧ ᱨᱟᱦᱟ ᱟᱠᱟᱫᱟ᱾ ᱢᱟᱨᱮ ᱥᱮᱨᱮᱧ ᱠᱚᱦᱚᱸ ᱯᱮ ᱪᱟᱨᱪᱟᱭ ᱜᱮᱭᱟ? ᱦᱮᱸ, ᱢᱟᱨᱮ ᱥᱮᱨᱮᱧ ᱠᱚᱦᱚᱸ ᱪᱟᱨᱪᱟᱭ ᱜᱮᱭᱟ᱾ ᱱᱤᱝᱠᱟᱹ ᱨᱟᱹᱥᱠᱟᱹ ᱥᱩᱞᱟᱹᱝ ᱞᱟᱹᱜᱤᱫ ᱦᱚᱸ ᱛᱚ ᱥᱮᱨᱮᱧ ᱟᱠᱷᱲᱟ ᱠᱚ ᱦᱩᱭᱩᱜ ᱠᱟᱱ ᱜᱮᱭᱟ ᱱᱮᱛᱟᱨ ᱫᱚ᱾ ᱪᱮᱫ ᱞᱮᱠᱟᱱᱟᱜ ᱥᱮᱨᱮᱧ ᱵᱟᱹᱲᱛᱤ ᱠᱚ ᱟᱸᱡᱚᱢ ᱞᱟᱹᱜᱤᱫᱚᱜ ᱠᱟᱱᱟ? ᱚᱸᱰᱮ ᱫᱚ ᱵᱮᱥᱤ ᱴᱨᱟᱰᱤᱥᱚᱱᱟᱞ ᱥᱮᱨᱮᱧ ᱜᱮᱠᱚ ᱟᱸᱡᱚᱢ ᱞᱟᱹᱜᱤᱫᱚᱜᱼᱟ᱾ ᱡᱮᱢᱚᱱ ᱫᱚᱝ᱾ ᱟᱪᱪᱷᱟ᱾ ᱫᱚᱝ ᱞᱟᱜᱽᱲᱮ ᱠᱚᱜᱮ᱾ ᱫᱚᱝ ᱞᱟᱜᱽᱲᱮ ᱠᱚᱜᱮ᱾ ᱫᱚᱝ ᱞᱟᱜᱽᱲᱮ, ᱯᱟᱛᱟ ᱯᱚᱨᱚᱵᱽ ᱠᱚ᱾ ᱱᱚᱣᱟ ᱥᱮᱨᱮᱧ ᱠᱚᱜᱮ ᱠᱚ ᱵᱮᱥᱤ ᱠᱚ ᱪᱟᱦᱟᱣ ᱜᱮᱭᱟ ᱟᱨᱠᱤ᱾ ᱡᱟᱦᱟᱸ ᱠᱚ ᱟᱫᱚᱜ ᱠᱟᱱ, ᱡᱟᱦᱟᱸ ᱠᱚ ᱟᱹᱰᱤ ᱟᱭᱢᱟ ᱥᱮᱨᱮᱧ ᱠᱚᱨᱮᱱᱟᱜ ᱦᱤᱸᱥ ᱠᱚᱦᱚᱸ ᱡᱟᱦᱟᱸ ᱠᱚᱫᱚ ᱵᱟᱝ ᱪᱟᱨᱪᱟᱜ ᱠᱟᱱᱟ, ᱚᱱᱠᱟᱱᱟᱜ ᱥᱮᱨᱮᱧ ᱠᱚ ᱟᱯᱮ ᱱᱟᱣᱟ ᱵᱷᱟᱵᱽᱛᱮ ᱥᱮᱨᱮᱧ ᱨᱮᱱᱟᱜ ᱵᱟᱝᱠᱷᱟᱱ ᱯᱟᱸᱡᱟ ᱩᱰᱩᱠ ᱨᱮᱱᱟᱜ ᱱᱚᱝᱠᱟᱱᱟᱜ ᱯᱮ ᱨᱤᱠᱟᱹᱣ ᱟᱠᱟᱫᱟ? ᱦᱮᱸ, ᱦᱮᱸ, ᱱᱚᱝᱠᱟ ᱫᱚᱞᱮ ᱨᱤᱠᱟᱹᱣ ᱟᱠᱟᱫᱟ ᱡᱷᱚᱛᱚ ᱜᱮ᱾ ᱚᱱᱟ ᱦᱚᱛᱮᱡ ᱛᱮᱜᱮ, ᱚᱱᱠᱟ ᱦᱚᱛᱮᱡ ᱛᱮ ᱟᱞᱮ ᱨᱮᱱ ᱥᱤᱞᱯᱤ ᱦᱚᱸ ᱚᱱᱠᱟ ᱜᱮ ᱢᱮᱱᱟᱜ ᱠᱚᱣᱟ᱾ ᱡᱟᱦᱟᱸᱭ ᱠᱚ ᱯᱟᱹᱦᱤᱞ ᱨᱮᱱᱟᱜ ᱥᱮᱨᱮᱧ ᱠᱚᱠᱚ ᱥᱮᱨᱮᱧ ᱜᱮᱭᱟ᱾ ᱱᱚᱣᱟ ᱢᱚᱫᱽᱫᱷᱮ ᱨᱮ ᱛᱚ, ᱞᱟᱦᱟᱛᱤᱧ ᱞᱟᱹᱭ ᱠᱟᱫᱟ, ᱵᱷᱟᱜᱽ ᱢᱮᱱᱟᱜᱼᱟ ᱥᱤᱞᱯᱤ ᱢᱚᱫᱽᱫᱷᱮ᱾ ᱟᱪᱪᱷᱟ᱾ ᱦᱤᱱᱟᱹ ᱱᱤᱭᱟᱹ ᱡᱮᱞᱟ ᱠᱚᱨᱮ ᱵᱚᱱ ᱵᱟᱥᱟᱣ ᱠᱟᱱᱟ, ᱦᱤᱱᱟᱹ ᱱᱤᱭᱟᱹ ᱯᱚᱱᱚᱛ ᱠᱚᱨᱮ ᱢᱮᱱᱟᱜ ᱵᱚᱱᱟ᱾ ᱢᱤᱫᱴᱮᱱ ᱴᱚᱴᱷᱟ ᱠᱷᱚᱱᱟᱜ ᱟᱨ ᱢᱤᱫᱴᱮᱱ ᱴᱚᱴᱷᱟ ᱨᱮ ᱡᱚᱠᱷᱚᱱ ᱜᱮᱵᱚᱱ ᱪᱟᱞᱟᱜ ᱠᱟᱱᱟ, ᱱᱟᱥᱮᱱᱟᱜ ᱨᱩ ᱨᱟᱦᱟ ᱨᱮᱱᱟᱜ ᱱᱟᱥᱮᱱᱟᱜ ᱵᱷᱮᱜᱟᱨ ᱜᱚᱫᱚᱜ ᱠᱟᱱᱟ, ᱵᱷᱤᱱᱟᱹ ᱜᱚᱫᱚᱜ ᱠᱟᱱᱟ᱾ ᱢᱚᱱᱮ ᱠᱟᱜ ᱢᱮ ᱟᱢ ᱵᱚᱨᱫᱷᱚᱢᱟᱱ ᱡᱮᱞᱟ ᱠᱷᱚᱱ ᱩᱛᱛᱚᱨ ᱱᱟᱠᱷᱟ ᱟᱨ ᱵᱟᱠᱷᱟᱱ ᱫᱩᱢᱠᱟ ᱥᱮᱱ ᱯᱨᱳᱜᱨᱟᱢ ᱮᱢ ᱪᱟᱞᱟᱣ ᱠᱟᱱᱟ᱾ ᱦᱳᱭ᱾ ᱩᱱ ᱚᱠᱛᱚ ᱫᱚ ᱪᱮᱫ ᱞᱮᱠᱟ ᱠᱟᱛᱮᱫ ᱟᱯᱮ ᱯᱮ ᱨᱟᱹᱥᱠᱟᱹ ᱦᱚᱪᱚ ᱠᱚᱣᱟ? ᱩᱱ ᱫᱚ ᱟᱫᱚ ᱱᱚᱛᱮᱱᱟᱜ ᱥᱮᱨᱮᱧ ᱩᱱᱠᱩ ᱦᱚᱸᱠᱚ ᱟᱸᱡᱚᱢ ᱜᱮᱭᱟ, ᱪᱮᱫᱟᱜ ᱫᱚ ᱵᱟᱠᱚ ᱟᱸᱡᱚᱢᱟ? ᱡᱷᱚᱛᱚ ᱚᱱᱛᱮᱱᱟᱜ ᱥᱮᱨᱮᱧ ᱡᱚᱠᱷᱚᱱ ᱟᱞᱮ ᱞᱮ ᱟᱸᱡᱚᱢ ᱮᱫᱟ, ᱱᱚᱛᱮᱱᱟᱜ ᱥᱮᱨᱮᱧ ᱩᱱᱠᱩ ᱦᱚᱸᱠᱚ ᱟᱸᱡᱚᱢᱟ, ᱩᱱᱠᱩ ᱦᱚᱸᱠᱚ ᱨᱟᱹᱥᱠᱟᱹᱭ ᱜᱮᱭᱟ᱾ ᱚᱱᱠᱟ ᱚᱥᱩᱵᱤᱫᱷᱟ ᱫᱚ ᱵᱟᱝ ᱦᱩᱭᱩᱜ ᱜᱮᱭᱟ᱾ ᱡᱚᱛᱚ ᱥᱮᱫ ᱞᱮᱠᱟ ᱥᱟᱯᱲᱟᱜ ᱦᱚᱸᱛᱚ ᱞᱟᱜᱟᱣ ᱢᱮᱭᱟ᱾ ᱦᱮᱸ, ᱦᱮᱸ᱾ ᱮᱱᱠᱷᱟᱱ ᱟᱢ ᱫᱚᱢ ᱞᱟᱹᱭ ᱮᱫᱟ ᱡᱮ ᱢᱤᱰᱤᱭᱟ ᱠᱷᱟᱹᱛᱤᱨ ᱛᱮ ᱡᱚᱛᱚ ᱥᱮᱱᱟᱜ ᱥᱮᱨᱮᱧ ᱜᱮ ᱡᱚᱛᱚ ᱦᱚᱲ ᱠᱚ ᱟᱸᱡᱚᱢ ᱮᱫᱟ᱾ ᱦᱮᱸ, ᱦᱮᱸ᱾ ᱟᱨ ᱟᱢ ᱦᱚᱸ ᱥᱮᱨᱮᱧ ᱨᱩᱥᱤᱠᱟ ᱦᱤᱥᱟᱹᱵ ᱛᱮ ᱟᱢ ᱦᱚᱸ ᱡᱚᱛᱚ ᱥᱮᱱᱟᱜ ᱞᱮᱠᱟ ᱜᱮ ᱥᱟᱯᱲᱟᱣ ᱞᱟᱜᱟᱣᱮᱫ ᱢᱮᱭᱟ᱾ ᱟᱹᱰᱤ ᱱᱟᱯᱟᱭ ᱠᱟᱛᱷᱟ᱾ ᱱᱚᱜᱼᱚᱭ ᱡᱮ ᱟᱢ ᱢᱤᱫᱴᱮᱱ ᱥᱮᱨᱮᱧ ᱨᱩᱥᱤᱠᱟ ᱠᱟᱱᱟᱢ, ᱜᱟᱭᱱᱟᱦᱟᱨ ᱠᱟᱱᱟᱢ, ᱱᱤᱭᱟᱹ ᱥᱮᱨᱮᱧ ᱠᱟᱛᱮ ᱠᱤ ᱟᱵᱚᱣᱟᱜ ᱞᱟᱡ ᱟᱹᱥᱩᱞ ᱜᱟᱱᱚᱜᱼᱟ? ᱢᱟᱱᱮ ᱯᱮᱥᱟ ᱦᱤᱥᱟᱹᱵ ᱛᱮ ᱦᱟᱛᱟᱣ ᱜᱟᱱᱚᱜᱼᱟ, ᱱᱚᱝᱠᱟᱱᱟᱜ ᱢᱤᱫᱴᱮᱱ ᱚᱵᱚᱥᱛᱷᱟ ᱥᱮᱴᱮᱨ ᱟᱠᱟᱱᱟ? ᱮᱠᱷᱚᱱᱳ ᱯᱚᱨᱡᱚᱱᱛᱚ ᱵᱟᱝ᱾ ᱢᱟᱱᱮ ᱡᱟᱧ ᱧᱮᱞ ᱮᱫᱟ, ᱥᱮᱨᱮᱧ ᱠᱟᱛᱮ ᱡᱮ ᱞᱟᱡ ᱵᱟ ᱥᱚᱝᱥᱟᱨ ᱪᱟᱞᱟᱜᱼᱟ, ᱥᱮᱨᱚᱠᱚᱢ ᱫᱚ ᱮᱠᱷᱚᱱᱳ ᱯᱚᱨᱡᱚᱱᱛᱚ ᱟᱵᱚᱣᱟᱜ ᱥᱚᱢᱟᱡᱽ ᱨᱮᱫᱚ ᱮᱠᱷᱚᱱᱳ ᱯᱚᱨᱡᱚᱱᱛᱚ ᱵᱟᱹᱧ ᱧᱮᱧᱟᱢ ᱮᱫᱟ᱾ ᱥᱟᱭᱤᱰ ᱨᱮ ᱠᱤᱪᱷᱩ ᱠᱚᱨᱟᱣ ᱜᱮ ᱦᱩᱭᱩᱜ ᱛᱟᱢᱟ, ᱟᱨ ᱯᱟᱥ ᱱᱚᱣᱟ ᱫᱚ ᱢᱤᱫᱴᱟᱝ ᱥᱟᱭᱤᱰ ᱤᱱᱠᱟᱢ ᱞᱮᱠᱟ ᱫᱚᱦᱚ ᱦᱩᱭᱩᱜᱼᱟ᱾ ᱟᱯᱮ ᱠᱚ ᱧᱮᱞ ᱠᱟᱛᱮ ᱡᱟᱦᱟᱸᱭ ᱠᱚᱠᱚ ᱩᱫᱽᱜᱟᱹᱜ ᱠᱟᱱ ᱱᱟᱣᱟᱱ ᱯᱤᱲᱦᱤ ᱠᱚ, ᱩᱱᱠᱩ ᱠᱚᱴᱷᱮᱱ ᱟᱢᱟᱜ ᱥᱟᱸᱫᱮᱥ? ᱩᱱᱠᱩ ᱠᱚᱴᱷᱮᱱ ᱤᱧᱟᱹᱜ ᱥᱟᱸᱫᱮᱥ ᱫᱚ, ᱠᱟᱹᱴᱤᱡ ᱫᱚᱝ ᱞᱟᱜᱽᱲᱮ ᱥᱮᱨᱮᱧ ᱠᱟᱹᱴᱤᱡ ᱨᱟᱦᱟ ᱵᱷᱟᱜᱮ ᱛᱟᱭᱟ, ᱩᱱᱤᱜᱮ ᱥᱮᱨᱮᱧ ᱚᱨᱠᱮᱥᱴᱨᱟ ᱥᱮᱨᱮᱧ ᱫᱚᱞ ᱨᱮ ᱵᱚᱞᱚᱭᱮᱱᱟᱭ᱾ ᱠᱤᱱᱛᱩ ᱩᱱᱤ ᱫᱚ ᱢᱤᱫᱴᱟᱝ ᱥᱮᱨᱮᱧ ᱥᱮᱬᱟ ᱠᱟᱛᱮᱫ ᱫᱚ ᱵᱟᱭ ᱪᱟᱞᱟᱣ ᱟᱠᱟᱱᱟ᱾ ᱚᱱᱟ ᱠᱷᱟᱹᱛᱤᱨ ᱩᱱᱤ ᱫᱚ ᱟᱫᱚ ᱵᱮᱥᱤ ᱥᱟᱺᱜᱤᱧ ᱫᱚ ᱵᱟᱭ ᱞᱟᱦᱟ ᱫᱟᱲᱮᱭᱟᱜ ᱠᱟᱱᱟᱭ᱾ ᱟᱵᱚᱣᱟᱜ ᱢᱤᱫᱴᱟᱝ ᱮᱠᱟᱰᱮᱢᱤ ᱵᱟᱹᱱᱩᱜ ᱛᱟᱵᱚᱱᱟ᱾ ᱴᱨᱮᱱᱤᱝ ᱵᱟᱹᱱᱩᱜ ᱛᱟᱵᱚᱱᱟ᱾ ᱦᱮᱸ, ᱟᱹᱰᱤ ᱟᱭᱢᱟ ᱴᱷᱮᱱ᱾ ᱴᱨᱮᱱᱤᱝ ᱵᱟᱹᱱᱩᱜ᱾ ᱡᱮᱦᱮᱛᱩ ᱟᱵᱚ ᱫᱚ ᱜᱚᱰ ᱜᱤᱯᱷᱴᱮᱰ᱾ ᱟᱵᱚᱣᱟᱜ ᱨᱟᱦᱟ ᱫᱚ, ᱦᱮᱸ, ᱱᱚᱣᱟ ᱫᱚ ᱪᱟᱸᱫᱳ ᱵᱚᱸᱜᱟ ᱜᱮ ᱦᱚᱭᱛᱳᱭ, ᱢᱟᱱᱮ, ᱮᱢ ᱠᱟᱜ ᱵᱚᱱᱟᱭ᱾ ᱟᱢ ᱫᱚᱢ ᱞᱟᱹᱭᱮᱫᱟ ᱴᱨᱮᱱᱤᱝ ᱨᱮᱱᱟᱜ ᱞᱟᱹᱠᱛᱤ ᱢᱮᱱᱟᱜᱼᱟ᱾ ᱦᱳᱭ, ᱴᱨᱮᱱᱤᱝ ᱨᱮᱱᱟᱜ ᱞᱟᱹᱠᱛᱤ ᱢᱮᱱᱟᱜᱼᱟ᱾ ᱦᱚᱭᱛᱳ ᱥᱮᱨᱮᱧ ᱮᱫᱟᱭ, ᱠᱤᱱᱛᱩ ᱵᱮᱥᱤ ᱥᱟᱺᱜᱤᱧ ᱫᱚ ᱵᱟᱭ ᱞᱟᱦᱟ ᱫᱟᱲᱮᱭᱟᱜᱼᱟ᱾ ᱥᱮᱨᱮᱧ ᱠᱟᱛᱮ ᱡᱮ ᱵᱤᱞᱰᱤᱝ ᱤᱧ ᱦᱟᱸᱠᱟᱣᱟ ᱵᱟ ᱜᱟᱹᱰᱤᱧ ᱠᱤᱨᱤᱧᱟ, ᱱᱚᱣᱟ ᱫᱚ ᱢᱤᱫᱴᱟᱝ ᱠᱩᱠᱢᱩ ᱞᱮᱠᱟᱜᱮ᱾ ᱟᱨ ᱱᱤᱛᱚᱜ ᱦᱚᱸ ᱚᱱᱟ ᱚᱵᱚᱥᱛᱷᱟ ᱵᱟᱝ ᱛᱮᱭᱟᱨ ᱜᱚᱫ ᱟᱠᱟᱱᱟᱢ ᱞᱟᱹᱭᱮᱫᱼᱟ᱾ ᱡᱟᱦᱟᱸ ᱛᱤᱥ ᱱᱚᱝᱠᱟ ᱛᱮᱭᱟᱨᱚᱜᱼᱟ, ᱟᱢᱟᱜ ᱚᱱᱠᱟ ᱟᱸᱥ ᱢᱮᱱᱟᱜ ᱛᱟᱢᱟ? ᱵᱷᱚᱵᱤᱥᱥᱚᱛ ᱨᱮ ᱛᱮᱭᱟᱨ ᱦᱚᱸ ᱛᱮᱭᱟᱨ ᱫᱟᱲᱮᱭᱟᱜᱼᱟ᱾ ᱡᱟᱦᱟᱸ ᱠᱚ ᱥᱮᱨᱮᱧ ᱠᱚ ᱟᱫᱚᱜ ᱠᱟᱱ, ᱚᱱᱟ ᱠᱚ ᱡᱩᱫᱤ ᱵᱟᱧᱪᱟᱣ ᱦᱩᱭᱩᱜ ᱛᱟᱵᱚᱱᱟ, ᱛᱟᱦᱞᱮ ᱚᱱᱟ ᱠᱚᱨᱮᱱᱟᱜ ᱯᱟᱱᱛᱷᱟ ᱫᱚ ᱪᱮᱫ ᱪᱮᱫ ᱠᱟᱱᱟ? ᱪᱮᱫ ᱪᱮᱫ ᱪᱤᱠᱟᱹᱭ ᱛᱮᱱᱟᱜ ᱢᱮᱱᱟᱜᱼᱟ ᱟᱵᱚᱣᱟᱜ? ᱱᱚᱣᱟ ᱠᱚᱫᱚ ᱟᱢ ᱦᱚᱸᱛᱚ ᱥᱮᱨᱮᱧ ᱨᱩᱥᱤᱠᱟ ᱦᱤᱥᱟᱹᱵ ᱛᱮᱢ ᱠᱷᱚᱡᱚᱜ ᱜᱮᱭᱟ᱾ ᱦᱮᱸ, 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 ᱦᱮᱸ᱾ ᱱᱚᱣᱟ ᱫᱚ ᱛᱩᱢᱟᱹᱞ ᱦᱩᱭᱩᱜ ᱛᱟᱵᱚᱱᱟ, ᱟᱵᱚᱨᱮᱱ ᱦᱟᱯᱲᱟᱢ ᱠᱚᱴᱷᱮᱱ ᱛᱩᱢᱟᱹᱞ ᱦᱩᱭᱩᱜ ᱛᱟᱵᱚᱱᱟ᱾ ᱦᱮᱸ, ᱢᱟᱱᱮ ᱢᱟᱨᱮ ᱥᱮᱨᱮᱧ ᱠᱚ ᱟᱹᱜᱩ ᱦᱩᱭᱩᱜ ᱛᱟᱵᱚᱱᱟ, ᱚᱱᱟ ᱠᱚᱜᱮ ᱟᱵᱟᱨ ᱯᱟᱥᱱᱟᱣ ᱦᱩᱭᱩᱜ ᱛᱟᱵᱚᱱᱟ ᱡᱷᱚᱛᱚ ᱥᱟᱱᱟᱢ ᱦᱚᱲ ᱥᱟᱢᱟᱝ ᱨᱮ᱾ ᱱᱚᱝᱠᱟ ᱠᱟᱛᱮᱫ ᱜᱮ ᱢᱟᱱᱮ ᱟᱫ ᱡᱤᱱᱤᱥ ᱟᱵᱟᱨ ᱟᱵᱚ ᱵᱚᱱ ᱯᱟᱸᱡᱟ ᱧᱟᱢᱟ᱾ ᱥᱟᱱᱛᱟᱲᱤ ᱟᱠᱷᱲᱟ ᱡᱟᱦᱟᱸᱭ ᱠᱚ ᱟᱸᱡᱚᱢᱮᱫ, ᱩᱱᱠᱩ ᱠᱚ ᱞᱟᱹᱜᱤᱫ ᱢᱤᱫᱴᱮᱱ ᱟᱪᱪᱷᱟ, ᱢᱤᱫᱴᱟᱝ ᱛᱟᱦᱞᱮ ᱫᱚ ᱫᱚᱝ ᱤᱧ ᱥᱮᱨᱮᱧ ᱞᱮᱜᱼᱟ᱾ ᱫᱮᱵᱚᱱ ᱨᱚᱦᱚᱭ ᱯᱟᱹᱨᱥᱤ ᱯᱚᱦᱟ, ᱫᱮᱵᱚᱱ ᱢᱟᱹᱞᱤᱡ ᱯᱟᱹᱨᱥᱤ ᱵᱟᱦᱟ, ᱫᱮᱵᱚᱱ ᱨᱚᱦᱚᱭ ᱯᱟᱹᱨᱥᱤ ᱯᱚᱦᱟ, ᱫᱮᱵᱚᱱ ᱢᱟᱹᱞᱤᱡ ᱯᱟᱹᱨᱥᱤ ᱵᱟᱦᱟ, ᱫᱮᱵᱚᱱ ᱨᱚᱦᱚᱭ ᱦᱟᱭ ᱨᱮ ᱡᱟᱱᱟᱢ ᱫᱤᱥᱚᱢ ᱨᱮ᱾ ᱮᱦᱳ ᱢᱟᱹᱱᱢᱤ ᱫᱮᱥᱮ ᱟᱨᱥᱟᱞ ᱯᱮ, ᱫᱮᱥᱮ ᱢᱟᱨᱥᱟᱞ ᱯᱮ, ᱫᱮᱞᱟ ᱦᱳ ᱟᱢ ᱤᱧ ᱱᱩᱭ ᱞᱟᱹᱜᱤᱫ ᱵᱟᱧᱪᱟᱣ ᱞᱟᱹᱜᱤᱫ᱾ ᱫᱮᱵᱚᱱ ᱨᱚᱦᱚᱭ ᱯᱟᱹᱨᱥᱤ ᱯᱚᱦᱟ, ᱫᱮᱵᱚᱱ ᱢᱟᱹᱞᱤᱡ ᱯᱟᱹᱨᱥᱤ ᱵᱟᱦᱟ, ᱫᱮᱵᱚᱱ ᱢᱟᱹᱞᱤᱡ ᱯᱟᱹᱨᱥᱤ ᱯᱚᱦᱟ, ᱫᱮᱵᱚᱱ ᱢᱟᱹᱞᱤᱡ ᱯᱟᱹᱨᱥᱤ ᱵᱟᱦᱟ, ᱫᱮᱵᱚᱱ ᱨᱚᱦᱚᱭ ᱦᱟᱭ ᱨᱮ ᱡᱟᱱᱟᱢ ᱫᱤᱥᱚᱢ ᱨᱮ᱾ ᱮᱦᱳ ᱢᱟᱹᱱᱢᱤ ᱫᱮᱥᱮ ᱟᱨᱥᱟᱞ ᱯᱮ, ᱫᱮᱥᱮ ᱢᱟᱨᱥᱟᱞ ᱯᱮ, ᱫᱮᱞᱟ ᱦᱳ ᱤᱧ ᱟᱢ ᱩᱱᱤ ᱞᱟᱹᱜᱤᱫ ᱵᱟᱧᱪᱟᱣ ᱞᱟᱹᱜᱤᱫ᱾ ᱢᱟᱱᱚᱛᱟᱱ ᱡᱤᱵᱚᱱ ᱢᱟᱱᱰᱤ ᱜᱚᱢᱠᱮ, ᱱᱚᱜᱼᱚᱭ ᱛᱮᱦᱮᱧ ᱥᱟᱱᱛᱟᱲᱤ ᱟᱠᱷᱲᱟ ᱨᱮᱢ ᱥᱮᱴᱮᱨ ᱞᱮᱱ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾ ᱢᱟ ᱮᱱᱠᱷᱟᱱ ᱡᱚᱦᱟᱨ᱾ ᱛᱮᱦᱮᱧ ᱨᱮᱱ ᱯᱮᱲᱟ ᱱᱤᱭᱟᱹ ᱦᱤᱸᱥ ᱨᱮ ᱛᱤᱦᱤᱧ ᱫᱚᱯᱮ ᱟᱸᱡᱚᱢ ᱠᱮᱫᱟ ᱚᱨᱠᱮᱥᱴᱨᱟ ᱜᱟᱭᱱᱟᱦᱟᱨ ᱡᱤᱵᱚᱱ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟ ᱥᱩᱛᱞᱟᱞ ᱥᱚᱨᱮᱱ᱾ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ ᱤᱛᱤ ᱢᱩᱨᱢᱩ ᱟᱨ ᱥᱟᱶᱛᱮᱱ ᱠᱚ, ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚ, ᱟᱨ ᱮ ᱥᱮᱨᱮᱧᱟ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱥᱟᱬᱮᱥ ᱥᱮᱪᱮᱫ ᱵᱟᱵᱚᱛ ᱪᱮᱸᱜᱷᱟᱣᱱᱟ ᱜᱮ ᱰᱟᱹᱱ ᱯᱟᱹᱛᱭᱟᱹᱣ ᱮ ᱥᱟᱦᱟᱭᱟ᱾ ᱱᱤᱭᱟᱹ ᱵᱟᱵᱚᱛ ᱛᱮ ᱛᱷᱩᱛᱤ ᱛᱷᱩᱛᱤᱭᱟᱭ ᱛᱩᱯᱷᱟᱱ ᱦᱟᱸᱥᱫᱟ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾